ᱛᱟ ᱢᱟᱱᱮ ᱫᱚ ᱟᱢ ᱫᱚ ᱞᱟᱹᱭ ᱥᱟᱱᱟᱭᱮᱫ ᱢᱮᱭᱟ, ᱩᱱᱤ ᱤᱧ ᱡᱚᱴᱟᱣ ᱥᱟᱞᱟᱜ ᱵᱟᱹᱦᱩ ᱫᱚ ᱟᱺᱜᱤᱨ? ᱭᱟ, ᱢᱟᱥᱮ, ᱱᱚᱣᱟ ᱫᱚ ᱪᱮᱫ ᱪᱤᱠᱟᱹ? ᱩᱱᱤ ᱚᱠᱟ ᱨᱤᱱᱤᱡ ᱠᱚᱲᱟ ᱜᱤᱫᱽᱨᱟᱹ ᱠᱟᱱᱟᱭ ᱵᱟᱲᱟᱭᱟᱢ? ᱮ ᱵᱟ, ᱚᱠᱟ ᱨᱤᱱᱤᱡ ᱠᱚᱲᱟ ᱜᱤᱫᱽᱨᱟᱹ ᱠᱟᱱᱟᱭ, ᱚᱱᱟ ᱢᱟ ᱤᱧ ᱢᱟ ᱵᱟᱹᱧ ᱵᱟᱲᱟᱭ ᱟᱠᱟᱫ᱾ ᱮᱠᱤ ᱚᱱᱮ ᱚᱱᱠᱟᱭ ᱞᱟᱹᱭᱟᱫ ᱢᱮ ᱫᱚ, ᱟᱞᱮ ᱢᱟ ᱥᱠᱩᱞ ᱨᱮᱜᱮ ᱞᱮ ᱪᱤᱱᱦᱟᱹᱯ ᱞᱮᱱᱟ, ᱪᱤᱱᱦᱟᱹᱯ ᱪᱤᱱᱦᱟᱹᱯ ᱛᱮᱜᱮ ᱞᱮ ᱜᱟᱛᱮᱭᱮᱱᱟ᱾ ᱪᱤᱱᱦᱟᱹᱯ ᱪᱤᱱᱦᱟᱹᱯ ᱛᱮᱯᱮ ᱯᱮ ᱜᱟᱛᱮᱭᱮᱱᱟ᱾ ᱱᱤᱛᱚᱜ ᱫᱚ, ᱱᱤᱛᱚᱜ ᱜᱟᱛᱮ ᱵᱚᱡ ᱠᱮᱜᱼᱟᱭ ᱥᱟᱛᱮ, ᱵᱟᱢ ᱴᱷᱤᱠᱟᱹ ᱫᱟᱲᱮᱭᱟᱜ ᱠᱟᱱᱟ ᱵᱟ? ᱜᱟᱛᱮ ᱵᱚᱡ ᱠᱮᱜᱼᱟᱭ ᱥᱟᱛᱮ? ᱢᱮᱛᱟᱢ ᱠᱟᱱ ᱛᱟᱦᱮᱱ ᱤᱧ, ᱱᱩᱭ ᱫᱚ ᱱᱩᱱᱟᱹᱜ ᱫᱤᱱ ᱪᱮᱫ ᱠᱷᱟᱹᱛᱤᱨ ᱛᱟᱦᱮᱸ ᱠᱟᱱᱟ, ᱚᱲᱟᱜ ᱫᱩᱣᱟᱹᱨ ᱠᱚ ᱢᱮᱱᱟᱜ ᱛᱟᱠᱚᱣᱟ ᱥᱮ ᱵᱟᱝᱟ? ᱟᱢ ᱤᱧᱟᱹᱜ ᱠᱟᱛᱷᱟ ᱪᱮᱫ ᱮᱢ ᱞᱟᱹᱭ ᱠᱮᱜᱼᱟ? ᱮ ᱵᱟ, ᱯᱮᱲᱟᱭ ᱦᱮᱡ ᱟᱠᱟᱱᱟ ᱥᱟᱞᱟᱥ ᱨᱮ, ᱠᱷᱟᱨᱟᱯ ᱮᱢ ᱢᱚᱱᱮᱭᱟ ᱵᱟ? ᱱᱤᱛᱚᱜ ᱫᱚ ᱟᱹᱰᱤ ᱵᱮᱥ ᱮᱢ ᱢᱚᱱᱮᱭᱟ ᱟᱢ ᱫᱚ ᱵᱟ? ᱮ ᱵᱟᱹᱦᱩ, ᱵᱟᱹᱦᱩ, ᱵᱟᱹᱦᱩ ᱜᱚ᱾ ᱪᱮᱫ ᱵᱤᱱ ᱦᱚᱦᱚᱭᱮᱫᱼᱟ ᱵᱟ? ᱦᱚᱯᱚᱱ ᱤᱧ ᱫᱚ? ᱩᱱᱤ ᱢᱟ ᱚᱠᱟ ᱥᱮᱱ ᱪᱚ ᱦᱮᱱᱟᱜ ᱨᱮ ᱪᱟᱞᱟᱣ ᱟᱠᱟᱱ ᱫᱚ᱾ ᱚᱠᱟ ᱥᱮᱱᱮ ᱪᱟᱞᱟᱣ ᱜᱚᱫ ᱟᱠᱟᱱᱟ? ᱚᱱᱛᱮ ᱪᱷᱚᱠᱚ ᱥᱮᱱ ᱪᱮᱫ ᱪᱚᱭ ᱪᱟᱞᱟᱣ ᱟᱠᱟᱱᱟ᱾ ᱮ ᱦᱮ᱾ ᱟᱫᱚ ᱵᱟ, ᱫᱚᱨᱠᱟᱨᱟᱭ ᱠᱟᱱ ᱛᱟᱦᱮᱸᱫ ᱥᱮ? ᱫᱚᱨᱠᱟᱨ ᱫᱚ ᱟᱫᱚ ᱦᱳᱭ ᱦᱩᱱᱟᱹᱝ ᱤᱧ ᱯᱷᱳᱱ ᱦᱚᱪᱚ ᱠᱮᱭᱟ ᱦᱟᱹᱱᱤ ᱦᱟᱛᱚᱢ ᱛᱟᱠᱚ ᱴᱷᱮᱱ ᱜᱮ᱾ ᱩᱱᱠᱩ ᱚᱠᱟ ᱞᱮᱠᱟ ᱠᱚ ᱨᱩᱣᱟᱹ ᱨᱩᱣᱟᱹᱜ ᱠᱟᱱ ᱛᱟᱦᱮᱸᱫ, ᱚᱱᱟ ᱤᱫᱤ ᱠᱟᱛᱮ ᱜᱮ ᱦᱩᱱᱟᱹᱝ ᱤᱧ ᱨᱚᱯᱚᱲ ᱧᱚᱜ ᱠᱚᱜᱼᱟ᱾ ᱮ ᱵᱟ, ᱦᱳᱭ ᱦᱮᱡ ᱞᱮᱱ ᱜᱮ ᱱᱟᱦᱟᱜ, ᱯᱷᱳᱱ ᱦᱚᱪᱚᱭ ᱢᱮ, ᱱᱤᱛ ᱢᱟ ᱚᱠᱟ ᱥᱮᱱ ᱪᱚᱭ ᱪᱟᱞᱟᱣ ᱟᱠᱟᱱ ᱫᱚ᱾ ᱮ ᱵᱟ, ᱟᱨ ᱪᱟᱦᱟ ᱞᱤᱧ ᱞᱚᱞᱚ ᱦᱩᱭ ᱠᱟᱜᱼᱟ, ᱦᱤᱡᱩᱜ ᱵᱤᱱ᱾ ᱚ ᱦᱚᱸ᱾ ᱦᱚᱸ, ᱦᱚᱸ᱾ ᱱᱩᱭ ᱥᱮᱬᱟ ᱜᱤᱫᱽᱨᱟᱹ ᱮᱸᱜᱟᱛᱮ ᱚᱲᱟᱜ ᱨᱮᱦᱚᱸ ᱛᱟᱦᱮᱸ ᱜᱮ ᱵᱟᱭ ᱛᱟᱦᱮᱸ᱾ ᱦᱳᱭ, ᱟᱢ ᱚᱸᱰᱮ ᱪᱚᱠᱚ ᱨᱮ ᱛᱟᱦᱮᱸ ᱛᱟᱵᱚᱱ ᱥᱮ, ᱱᱚᱜᱼᱚᱭ ᱱᱤᱛ ᱜᱮ ᱥᱚᱡᱟ ᱛᱮ ᱩᱰᱩᱠ ᱪᱟᱞᱟᱜ ᱠᱟᱱᱟ᱾ ᱮ ᱵᱟᱹᱵᱩ᱾ ᱦᱟᱯᱮ ᱥᱮ, ᱟᱢ ᱱᱚᱰᱮ ᱫᱚᱦᱚ ᱦᱟᱛᱟᱲ ᱤᱧ ᱦᱚᱸ᱾ ᱦᱳᱭ, ᱦᱳᱭ, ᱟᱢ ᱪᱷᱚᱠᱚ ᱨᱮ ᱛᱟᱦᱮᱸ ᱛᱟᱵᱚᱱ, ᱪᱟᱞᱟᱜ ᱠᱟᱱᱟ᱾ ᱪᱮᱫ ᱵᱟ? ᱚᱠᱟᱛᱮᱢ ᱪᱟᱞᱟᱜ ᱞᱟᱹᱜᱤᱫ? ᱮ ᱵᱟ, ᱚᱠᱟᱛᱮᱧ ᱪᱟᱞᱟᱜ ᱞᱟᱹᱜᱤᱫ ᱵᱟ? ᱦᱟᱸᱰᱮ ᱪᱷᱚᱠᱩᱧ ᱪᱟᱞᱟᱜ ᱠᱟᱱᱟ, ᱢᱤᱫᱴᱮᱱ ᱡᱚᱴᱟᱣ ᱜᱤᱫᱽᱨᱟᱹ ᱦᱤᱡᱩᱜ ᱠᱟᱱᱟ, ᱩᱱᱤ ᱜᱤᱧ ᱟᱹᱜᱩᱭ ᱞᱟᱹᱜᱤᱫ᱾ ᱚ ᱦᱚᱸ᱾ ᱦᱳᱭ, ᱟᱫᱚ ᱛᱤᱱᱟᱹᱜ ᱴᱟᱢ ᱞᱚᱜᱚᱱᱚᱜ ᱠᱟᱱᱟ, ᱟᱨ ᱵᱟᱝᱠᱷᱟᱱ ᱫᱚ ᱦᱟᱛᱚᱢ ᱛᱟᱠᱚ ᱴᱷᱮᱱᱤᱧ ᱯᱷᱳᱱ ᱦᱚᱪᱚ ᱠᱟᱢᱟ ᱦᱩᱱᱟᱹᱝ᱾ ᱚᱦᱚ, ᱦᱟᱛᱚᱢ ᱛᱟᱠᱚ ᱴᱷᱮᱱᱤᱧ ᱯᱷᱳᱱ ᱧᱚᱜ ᱠᱮᱭᱟ ᱵᱟ? ᱦᱳᱭ᱾ ᱴᱷᱤᱠ ᱜᱮᱭᱟ ᱵᱟ, ᱛᱚᱵᱮ ᱦᱟᱯᱮᱧ ᱯᱷᱳᱱ ᱟᱠᱚ ᱠᱟᱱᱟ ᱦᱟᱛᱚᱢ ᱛᱟᱠᱚ᱾ ᱦᱮᱸ, ᱦᱟᱛᱚᱢ ᱯᱷᱳᱱ ᱠᱟᱣᱫᱮ᱾ ᱦᱮᱞᱳ᱾ ᱦᱳᱭ ᱢᱟᱹᱭ, ᱤᱧ ᱜᱮ᱾ ᱦᱳᱭ, ᱪᱮᱞᱮ ᱟᱨ ᱡᱟᱶᱟᱭᱟᱜ ᱠᱷᱚᱵᱚᱨ ᱠᱚ ᱪᱮᱫ ᱞᱮᱠᱟ? ᱚᱦᱚ, ᱱᱤᱛᱚᱜ ᱫᱚ ᱱᱟᱥᱮᱱᱟᱜ ᱵᱮᱥ ᱫᱷᱟᱨᱟ ᱵᱟ? ᱚᱦᱚ᱾ ᱮ ᱢᱟᱹᱭ, ᱦᱳᱭ, ᱟᱫᱚ ᱵᱟᱹᱵᱩ ᱜᱮ ᱵᱟᱭ ᱛᱟᱦᱮᱸ ᱠᱟᱱ ᱛᱟᱦᱮᱸᱫ, ᱤᱧ ᱦᱚᱸ ᱮᱱᱟᱝ ᱥᱮᱛᱟᱜ ᱠᱷᱚᱱ ᱢᱚᱱᱮ ᱠᱚ ᱦᱩᱰᱩᱜ ᱦᱩᱰᱩᱜᱚᱜ ᱠᱟᱱ ᱛᱤᱧ ᱛᱟᱦᱮᱸᱫ, ᱟᱢ ᱥᱟᱞᱟᱜ ᱦᱩᱱᱟᱹᱝ ᱤᱧ ᱨᱚᱯᱚᱲ ᱧᱚᱜ ᱠᱚᱜᱼᱟ᱾ ᱟᱫᱚ ᱱᱚᱜᱼᱚᱭ ᱱᱤᱛᱤᱧ ᱨᱚᱯᱚᱲᱮᱱᱟ, ᱠᱟᱹᱴᱤᱡ ᱢᱚᱱᱮ ᱠᱚ ᱴᱷᱤᱠ ᱫᱷᱟᱨᱟᱧ ᱵᱩᱡᱷᱟᱹᱣ ᱠᱮᱫ ᱛᱤᱧᱟᱹ᱾ ᱮ ᱜᱚ, ᱭᱟ, ᱟᱢ ᱫᱚ ᱵᱟᱹᱴᱤ ᱜᱟᱥᱟᱣ ᱮᱢ ᱪᱟᱞᱟᱜ ᱠᱟᱱᱟ ᱵᱟ? ᱦᱳᱭ, ᱱᱚᱣᱟ ᱠᱚᱧ ᱜᱟᱥᱟᱣ ᱞᱟᱹᱜᱤᱫ ᱫᱚ᱾ ᱚ, ᱜᱟᱥᱟᱣ ᱞᱟᱹᱜᱤᱫ᱾ ᱦᱮᱸ ᱜᱚ, ᱭᱟ, ᱟᱫᱚ ᱫᱟᱠᱟ ᱠᱚᱫᱚᱢ ᱪᱚᱸᱫᱟ ᱟᱠᱟᱫ ᱥᱮ ᱵᱟᱝ? ᱫᱟᱠᱟ ᱠᱚᱫᱚ ᱥᱮᱛᱟᱜ ᱨᱤᱧ ᱪᱚᱸᱫᱟ ᱟᱠᱟᱫ ᱫᱚ, ᱫᱟᱜ ᱢᱟᱹᱰᱤ ᱟᱠᱟᱫ ᱛᱟᱦᱮᱸᱫ ᱫᱚ᱾ ᱚ, ᱫᱟᱜ ᱢᱟᱹᱰᱤ ᱟᱠᱟᱫ ᱟᱢ ᱵᱟ? ᱦᱳᱭ᱾ ᱮ ᱜᱚ, ᱭᱟ, ᱟᱹᱬᱤᱡ ᱫᱟᱠᱟᱭ ᱞᱮᱠᱷᱟᱱ ᱜᱟᱱ ᱠᱚᱜᱼᱟ ᱥᱮ? ᱦᱮᱸ ᱜᱚ, ᱪᱮᱫᱟᱜ ᱟᱫᱚ ᱤᱧ ᱫᱩᱧ ᱟᱹᱬᱤᱡ ᱫᱟᱠᱟᱭᱟ? ᱥᱮᱛᱟᱜ ᱨᱤᱧ ᱫᱟᱜ ᱢᱟᱹᱰᱤ ᱟᱠᱟᱫ ᱫᱚ, ᱫᱟᱠᱟ ᱢᱮᱱᱟᱜ ᱜᱮᱭᱟ, ᱵᱟᱵᱚᱱ ᱪᱟᱵᱟ ᱫᱟᱲᱮᱭᱟᱜᱼᱟ᱾ ᱟᱹᱭᱩᱵ ᱢᱟ ᱱᱟᱦᱟᱜ ᱤᱧ ᱪᱚᱸᱫᱟᱭ ᱜᱮ ᱫᱚ᱾ ᱮ ᱜᱚ, ᱭᱟ, ᱦᱳᱭ, ᱟᱹᱭᱩᱵ ᱢᱟ ᱱᱟᱦᱟᱜ ᱵᱚᱱ ᱪᱚᱸᱫᱟᱭ ᱜᱮᱭᱟ᱾ ᱟᱫᱚ ᱤᱧᱤᱡ ᱢᱤᱫᱴᱮᱱ ᱡᱚᱴᱟᱣ ᱠᱚᱲᱟᱭ ᱦᱤᱡᱩᱜ ᱠᱟᱱᱟ, ᱟᱫᱚ ᱱᱚᱜᱼᱚᱭ ᱯᱩᱭᱞᱩ ᱦᱤᱡᱩᱜ ᱠᱟᱱᱟ ᱥᱮ, ᱟᱫᱚ ᱚᱱᱟᱛᱮ ᱠᱟᱹᱡ ᱤᱧ ᱞᱟᱹᱭᱮᱫ ᱛᱟᱦᱮᱸᱫ ᱵᱚᱱ ᱡᱤᱞ ᱡᱟᱝ ᱧᱚᱜ ᱟᱭ ᱠᱚᱜᱼᱟ᱾ ᱡᱚᱴᱟᱣ ᱠᱚᱲᱟ? ᱦᱳᱭ᱾ ᱦᱮᱸ ᱜᱚ, ᱚᱠᱚᱭ ᱡᱚᱴᱟᱣ ᱠᱚᱲᱟ? ᱚᱠᱚᱭ ᱡᱚᱴᱟᱣ ᱠᱚᱲᱟ? ᱮ ᱜᱚ, ᱭᱟ, ᱚᱱᱮ ᱯᱷᱳᱱ ᱠᱚᱛᱮᱢ ᱨᱚᱯᱚᱲ ᱵᱟᱲᱟᱜ ᱜᱮ ᱛᱟᱦᱮᱸᱫ ᱫᱚ, ᱩᱱᱤ ᱴᱤᱞᱩ, ᱩᱱᱤ ᱦᱤᱡᱩᱜ ᱠᱟᱱᱟᱭ᱾ ᱚᱦᱚ, ᱩᱱᱤ ᱴᱤᱞᱩ? ᱟᱫᱚ ᱩᱱᱤ ᱦᱤᱡᱩᱜ ᱠᱟᱱᱟ, ᱟᱫᱚ ᱥᱟᱞᱟᱥ ᱨᱮ ᱦᱤᱡᱩᱜ ᱠᱟᱱᱟᱭ ᱥᱮ, ᱟᱫᱚ ᱚᱱᱟᱛᱤᱧ ᱞᱟᱹᱭᱮᱫ ᱛᱟᱦᱮᱸᱫ ᱠᱟᱹᱡ ᱵᱚᱱ ᱡᱤᱞ ᱡᱟᱝ ᱧᱚᱜ ᱟᱭ ᱠᱚᱜᱼᱟ᱾ ᱚᱦᱚ᱾ ᱟᱫᱚ ᱤᱧ ᱢᱟ ᱟᱡ ᱟᱹᱜᱩᱧ ᱪᱟᱞᱟᱜ ᱞᱟᱹᱜᱤᱫ ᱱᱤᱛᱚᱜ, ᱟᱫᱚ ᱪᱚᱠᱚ ᱥᱮᱱ ᱠᱷᱚᱱ ᱡᱤᱞᱤᱧ ᱥᱟᱵ ᱛᱚᱨᱟᱭ ᱠᱮᱭᱟ, ᱟᱫᱚ ᱟᱢ ᱛᱮ ᱟᱹᱬᱤᱡ ᱫᱟᱠᱟᱭ ᱠᱮᱭᱟ᱾ ᱦᱳᱭ, ᱴᱷᱤᱠ ᱜᱮᱭᱟ, ᱫᱟᱠᱟ ᱤᱧ ᱪᱚᱸᱫᱟ ᱦᱟᱛᱟᱲᱮᱭᱟ, ᱫᱩ ᱟᱢ ᱪᱟᱞᱟᱜ ᱢᱮ᱾ ᱦᱳᱭ, ᱦᱳᱭ᱾ ᱟᱹᱜᱩᱭ ᱢᱮ᱾ ᱟᱢ ᱫᱟᱠᱟ ᱪᱚᱸᱫᱟ ᱦᱟᱛᱟᱲ ᱢᱮ᱾ ᱦᱳᱭ, ᱦᱳᱭ, ᱪᱚᱸᱫᱟ ᱦᱟᱛᱟᱲ ᱴᱷᱤᱠ ᱜᱮᱭᱟ, ᱦᱟᱯᱮ ᱤᱧ ᱥᱚᱡᱷᱮ ᱞᱮᱱ ᱛᱮ ᱟᱹᱜᱩᱧ ᱪᱟᱞᱟᱜᱼᱟ᱾ ᱦᱳᱭ᱾ ᱮ ᱜᱚ, ᱮ ᱜᱚ, ᱭᱟ ᱫᱮ, ᱦᱤᱡᱩᱜ ᱢᱮ᱾ ᱫᱮᱞᱟ, ᱱᱚᱛᱮ ᱧᱚᱜ ᱯᱟᱨᱠᱚᱢ ᱥᱮ᱾ ᱫᱩᱲᱩᱵ ᱛᱟᱞᱟᱝ᱾ ᱮ ᱜᱚ, ᱚᱠᱟ ᱞᱮᱠᱟ? ᱚᱠᱟ ᱞᱮᱠᱟᱭᱟ? ᱮ ᱜᱚ, ᱭᱟ ᱡᱚᱴᱟᱣ ᱠᱟᱱ ᱫᱚ, ᱟᱨᱚ ᱡᱚᱴᱟᱣ ᱫᱚ ᱚᱱᱠᱟ ᱞᱮᱠᱟ ᱭᱟ ᱵᱟᱢ ᱴᱷᱤᱠᱟᱹ ᱫᱟᱲᱮᱭᱟᱜ ᱠᱟᱱᱟ᱾ ᱭᱟ ᱱᱩᱭ ᱫᱚ ᱤᱨᱤᱞ ᱠᱚᱲᱟ ᱠᱟᱱᱟ᱾ ᱚ ᱦᱚᱸ᱾ ᱤᱧ ᱵᱟᱢ ᱴᱷᱤᱠᱟᱹ ᱫᱟᱲᱮᱭᱟᱜ ᱠᱟᱱᱟ᱾ ᱦᱳᱭ, ᱟᱫᱚ ᱴᱷᱤᱠᱟᱹ ᱫᱚ ᱴᱷᱤᱠᱟᱹ ᱜᱮ, ᱵᱟᱹᱧ ᱴᱷᱤᱠᱟᱹ ᱜᱚᱫ ᱞᱮᱭᱟ᱾ ᱚ ᱦᱚᱸ᱾ ᱟᱫᱚ ᱮᱱᱟᱝ ᱢᱟᱧ ᱯᱷᱳᱱ ᱵᱟᱲᱟ ᱠᱮᱜᱼᱟ, ᱵᱟᱵᱮᱱ ᱨᱤᱥᱤᱵᱷ ᱞᱮᱜᱼᱟ᱾ ᱛᱟᱨᱯᱚᱨᱮ ᱚᱱᱮ ᱟᱹᱰᱤ ᱜᱷᱟᱹᱲᱤᱡ ᱯᱚᱨᱮ ᱨᱤᱥᱤᱵᱷ ᱠᱮᱫ ᱛᱮ ᱡᱟᱹᱦᱩ ᱚᱱᱮᱧ ᱞᱟᱹᱭ ᱫᱟᱭ᱾ ᱦᱳᱭ᱾ ᱦᱮᱡ ᱢᱟᱧ ᱦᱮᱡ ᱮᱱᱟ, ᱨᱩᱣᱟᱹᱲᱟᱹᱧ ᱥᱮ ᱚᱠᱟ ᱞᱮᱠᱟ? ᱨᱤᱥᱤᱵᱷ ᱦᱚᱸ ᱵᱟᱹᱠᱤᱱ ᱨᱤᱥᱤᱵᱷ ᱮᱫ ᱫᱚ᱾ ᱟᱫᱚ ᱱᱚᱜᱼᱚᱭ ᱨᱤᱥᱤᱵᱷ ᱠᱮᱫ ᱛᱮᱵᱤᱱ ᱨᱚᱯᱚᱲᱮᱱ ᱫᱚ᱾ ᱦᱳᱭ᱾ ᱦᱳᱭ᱾ ᱮ ᱜᱚ᱾ ᱪᱮᱫ? ᱟᱫᱚ ᱵᱮᱜᱽ ᱫᱚᱧ ᱤᱫᱤ ᱛᱚᱨᱟᱭᱟ? ᱚ, ᱵᱮᱜᱽ ᱵᱟ᱾ ᱦᱳᱭ, ᱢᱟ, ᱤᱫᱤ ᱛᱚᱨᱟᱭ ᱢᱮ, ᱤᱨᱤᱞ ᱠᱚᱲᱟ ᱪᱮᱫ ᱠᱚ ᱟᱹᱜᱩ ᱠᱟᱜ ᱢᱮ, ᱚᱱᱟ ᱠᱚ ᱞᱟᱹᱰᱩ ᱠᱚ ᱯᱟᱪᱮ ᱟᱹᱜᱩ ᱛᱚᱨᱟ ᱠᱟᱜ ᱢᱮ᱾ ᱦᱳᱭ, ᱚᱱᱟ ᱠᱚᱜᱮᱧ ᱧᱮᱞᱟ ᱟᱫᱚ᱾ ᱦᱳᱭ᱾ ᱚᱛ ᱨᱮ ᱟᱜᱟᱥ ᱨᱮᱠᱚ ᱥᱟᱰᱮ ᱠᱟᱱᱟ, ᱵᱟᱢ ᱟᱸᱡᱚᱢᱮᱜᱼᱟ? ᱦᱳᱭ, ᱢᱮᱱᱟᱜᱼᱟ ᱪᱮᱫ ᱪᱚ᱾ ᱦᱳᱭ᱾ ᱦᱳᱭ, ᱢᱟ, ᱟᱹᱨᱩᱵᱚᱜ ᱛᱮ ᱦᱤᱡᱩᱜ ᱢᱮ᱾ ᱦᱳᱭ, ᱟᱢ ᱞᱟᱹᱜᱤᱫ ᱤᱧ ᱟᱹᱜᱩ ᱛᱚᱨᱟ ᱟᱠᱟᱫ ᱜᱮᱭᱟ᱾ ᱦᱮᱸ, ᱴᱤᱞᱩ, ᱱᱟᱹᱭ ᱛᱮ ᱟᱢ ᱦᱤᱞᱤ ᱴᱷᱮᱱ ᱠᱷᱚᱱᱮᱢ ᱮᱜᱮᱨ ᱦᱚᱪᱚᱧ ᱠᱚᱣᱟ᱾ ᱪᱮᱫ ᱭᱟ? ᱪᱮᱫ ᱭᱟ? ᱭᱟ, ᱚᱱᱮ ᱯᱷᱳᱱ ᱟᱹᱫᱤᱧᱟ, ᱩᱱ ᱡᱚᱠᱷᱟᱡ ᱫᱚ ᱤᱧ ᱚᱱᱟ ᱜᱟᱹᱰᱭᱟᱹ ᱥᱮᱱᱤᱧ ᱟᱬᱜᱚ ᱞᱮᱱᱟ᱾ ᱚ᱾ ᱤᱱᱟᱹ ᱯᱚᱨᱮ ᱢᱟ ᱨᱟᱠᱟᱵ ᱠᱟᱛᱮ ᱢᱟ ᱤᱧ ᱨᱤᱥᱤᱵᱷ ᱠᱮᱫ ᱜᱮ ᱛᱟᱢ ᱫᱚ᱾ ᱚ, ᱭᱟ, ᱦᱳᱭ, ᱚᱱᱟᱜᱮ ᱢᱤᱫ ᱫᱷᱟᱣ ᱵᱟᱢ ᱨᱤᱥᱤᱵᱷ ᱞᱮᱫᱟ ᱥᱮ? ᱟᱢ ᱦᱤᱞᱤ ᱥᱟᱢᱱᱟ ᱨᱮᱢ ᱞᱟᱹᱭᱮᱜᱼᱟ ᱡᱮ ᱯᱷᱳᱱ ᱵᱟᱹᱧ ᱨᱤᱥᱤᱵᱷ ᱞᱮᱫ ᱛᱟᱢᱟ᱾ ᱟᱹᱰᱤ ᱠᱚᱴᱨᱟᱢ ᱮᱜᱮᱨ ᱦᱚᱪᱚᱧ ᱠᱚᱜ ᱫᱚ᱾ ᱮ ᱴᱤᱞᱩ᱾ ᱮ ᱵᱟᱹᱵᱩ᱾ ᱦᱚᱸ ᱵᱟ᱾ ᱱᱩᱭ ᱫᱚ ᱚᱠᱚᱭ ᱜᱤᱫᱽᱨᱟᱹ? ᱮ ᱵᱟ, ᱱᱩᱭ ᱫᱚ ᱩᱱᱤ ᱡᱚᱴᱟᱣ ᱜᱤᱫᱽᱨᱟᱹ, ᱩᱱᱤ ᱞᱟᱹᱭᱟᱢ ᱠᱟᱱ ᱛᱟᱦᱮᱸ ᱫᱚ, ᱟᱹᱜᱩᱧ ᱪᱟᱞᱟᱜᱼᱟ ᱱᱩᱭ ᱴᱤᱞᱩ᱾ ᱚ ᱦᱚ ᱦᱚ ᱦᱚ᱾ ᱮ ᱵᱟᱹᱵᱩ ᱫᱚ᱾ ᱮ ᱴᱤᱞᱩ᱾ ᱦᱚᱸ᱾ ᱭᱟ, ᱟᱫᱚ ᱫᱩ, ᱡᱟᱸᱜᱟ ᱛᱤ ᱠᱚ ᱟᱹᱨᱩᱵ ᱵᱟᱲᱟᱜ ᱛᱮ ᱚᱲᱟᱜ ᱥᱮᱱ ᱵᱚᱞᱚᱱ ᱢᱮ, ᱟᱢ ᱦᱤᱞᱤ ᱪᱮᱫ ᱠᱚ ᱦᱳᱭ ᱥᱮ ᱵᱮᱵᱚᱥᱛᱷᱟ ᱟᱠᱟᱜᱼᱟ? ᱦᱳᱭ, ᱛᱟᱦᱞᱮ ᱤᱧ ᱟᱹᱨᱩᱵᱚᱜ ᱠᱟᱱᱟ, ᱦᱮᱸ? ᱦᱳᱭ, ᱦᱳᱭ᱾ ᱮ ᱵᱟᱹᱵᱩ᱾ ᱦᱚᱸ ᱵᱟ᱾ ᱭᱟ, ᱱᱩᱭ ᱢᱟ ᱩᱱ ᱢᱟᱨᱟᱝ ᱤᱧ ᱧᱮᱞᱮ ᱠᱟᱱ ᱫᱚ, ᱱᱩᱭ ᱫᱚ ᱚᱠᱟ ᱞᱮᱠᱟᱢ ᱦᱚᱦᱚᱣᱟᱫᱮᱭᱟ? ᱞᱟᱹᱭᱟᱭ ᱠᱟᱱᱟᱢ ᱪᱮᱫ, ᱟᱢ ᱦᱤᱞᱤ ᱪᱮᱫ ᱠᱚᱭ ᱵᱮᱵᱚᱥᱛᱷᱟ ᱟᱠᱟᱜᱼᱟ? ᱮ ᱵᱟ, ᱦᱳᱭ, ᱟᱫᱚ ᱤᱧᱤᱡ ᱡᱚᱴᱟᱣ ᱠᱟᱱ ᱫᱚᱭ, ᱟᱫᱚ ᱤᱧ ᱵᱟᱹᱦᱩ ᱫᱚ ᱦᱤᱞᱤ ᱟᱭᱟ᱾ ᱮ ᱵᱟᱹᱵᱩ, ᱱᱩᱭ ᱢᱟ ᱩᱱ ᱢᱟᱨᱟᱝ ᱤᱧ ᱧᱮᱞᱮ ᱠᱟᱱ ᱫᱚ, ᱪᱮᱫ ᱞᱮᱠᱟᱨᱮ ᱡᱚᱴᱟᱣᱟ ᱢᱤᱫ ᱫᱚ? ᱪᱮᱫ ᱞᱮᱠᱟᱨᱮ ᱡᱚᱴᱟᱣ? ᱮ ᱵᱟ, ᱱᱩᱭ ᱫᱚ ᱢᱮᱴᱨᱤᱠ ᱢᱚᱬᱮ ᱫᱷᱟᱣ ᱯᱷᱮᱞ ᱟᱠᱟᱱ ᱫᱚ᱾ ᱟᱫᱚ ᱤᱧ ᱥᱟᱞᱟᱜ ᱫᱚ ᱟᱫᱚ ᱪᱤᱠᱟᱹ ᱵᱟᱭ ᱡᱚᱴᱟᱣᱟ ᱢᱟᱥᱮ? ᱚ ᱦᱚᱸ᱾ ᱭᱟ, ᱦᱳᱭ ᱡᱮ, ᱟᱫᱚ ᱡᱚᱴᱟᱣᱮᱱᱟᱭ ᱢᱮᱱᱛᱮ, ᱟᱫᱚ ᱟᱢ ᱠᱷᱚᱱ ᱢᱟᱭ ᱢᱟᱨᱟᱝ ᱜᱮ ᱫᱚ, ᱟᱫᱚ ᱪᱮᱫᱟᱜ ᱦᱤᱞᱤᱭᱟᱭᱟ ᱟᱢ ᱵᱟᱹᱦᱩ ᱫᱚ? ᱮ ᱵᱟ, ᱦᱳᱭ, ᱟᱡ ᱮ ᱢᱟᱨᱟᱝ ᱜᱮ ᱨᱮᱦᱚᱸ, ᱟᱫᱚ ᱞᱤᱧ ᱡᱚᱴᱟᱣ ᱞᱮᱱᱟ, ᱟᱫᱚ ᱡᱚᱴᱟᱣ ᱵᱷᱤᱛᱤᱨ ᱠᱷᱚᱱ ᱤᱧ ᱜᱮ ᱢᱟᱲᱟᱝ ᱤᱧ ᱵᱟᱯᱞᱟᱭᱮᱱ ᱠᱷᱟᱹᱛᱤᱨ ᱦᱤᱞᱤᱭᱟᱭ ᱠᱟᱱᱟ᱾ ᱭᱟ ᱢᱟ, ᱚᱠᱟ ᱞᱮᱠᱟ ᱠᱚ ᱛᱟᱨ ᱯᱮ ᱥᱟᱹᱜᱟᱹᱭ ᱡᱚᱝᱟ, ᱤᱧ ᱢᱟ ᱚᱠᱟ ᱞᱮᱠᱟ ᱜᱟᱲᱢᱟᱫ ᱜᱤᱧ ᱵᱩᱡᱷᱟᱹᱣᱮᱜᱼᱟ᱾ ᱚ, ᱜᱟᱲᱢᱟᱫ ᱜᱮᱢ ᱵᱩᱡᱷᱟᱹᱣᱮᱜᱼᱟ ᱵᱟ? ᱮ ᱵᱟᱝᱟ, ᱴᱷᱤᱠ ᱜᱮᱞᱮ ᱥᱟᱹᱜᱟᱹᱭ ᱟᱠᱟᱫ ᱟᱞᱮ ᱫᱚ᱾ ᱮ ᱴᱤᱞᱞᱩ, ᱢᱟᱢ ᱟᱹᱨᱩᱵ ᱦᱩᱭᱩᱜ ᱠᱟᱱᱟ ᱥᱮ ᱵᱟᱝ? ᱫᱮᱞᱟ ᱦᱤᱡᱩᱜ ᱢᱮ᱾ ᱱᱚᱰᱮ ᱚᱲᱟᱜ ᱵᱷᱤᱛᱤᱨ ᱥᱮᱫ ᱨᱮ ᱟᱢ ᱦᱤᱞᱤ ᱯᱟᱪᱮ ᱞᱩ ᱦᱩᱭ ᱠᱮᱜᱼᱟ ᱱᱟᱜ᱾ ᱮ ᱦᱤᱞᱤ, ᱭᱟ ᱱᱚᱰᱮᱢ ᱪᱷᱩᱴᱟᱹᱣ ᱠᱟᱱᱟ ᱵᱟ? ᱦᱳᱭ, ᱪᱷᱩᱴᱟᱹᱣ ᱠᱟᱹᱱᱟᱹᱧ᱾ ᱮ ᱴᱤᱞᱩ, ᱚᱱᱟ ᱛᱤᱨ ᱱᱚᱛᱮ ᱟᱹᱜᱩ ᱡᱚᱝ ᱢᱮᱥᱮ᱾ ᱟᱨᱤᱧ ᱪᱷᱩᱴᱟᱹᱣ ᱠᱟᱱᱟ, ᱱᱚᱜᱼᱚᱭ ᱰᱟᱠ ᱠᱚ ᱥᱮᱴᱮᱨᱚᱜ ᱠᱟᱱ ᱫᱚ᱾ ᱚ ᱦᱚ᱾ ᱮ ᱦᱤᱞᱤ, ᱟᱞᱮ ᱥᱮᱫ ᱨᱮᱢᱟ ᱱᱚᱝᱠᱟᱱ ᱟᱹᱲᱩ ᱠᱚᱢᱟ ᱵᱟᱹᱪᱩᱜᱼᱟ᱾ ᱵᱟᱹᱪᱩᱜ ᱟᱹᱱᱤᱡ ᱵᱟ᱾ ᱦᱳᱭ᱾ ᱟᱞᱮ ᱥᱮᱫ ᱫᱚ ᱵᱤᱨ ᱢᱮᱱᱟᱜ ᱫᱚ, ᱵᱤᱨ ᱠᱷᱚᱱᱮᱢ ᱛᱟᱲᱟᱣ ᱟᱹᱜᱩ ᱞᱮᱠᱷᱟᱱ ᱧᱟᱢᱚᱜ ᱜᱮᱭᱟ᱾ ᱚ ᱦᱚ, ᱟᱯᱮ ᱢᱟ ᱵᱤᱨ ᱫᱤᱥᱚᱢ᱾ ᱦᱳᱭ᱾ ᱤᱱᱟᱹ ᱪᱮᱦᱨᱟ ᱵᱟ ᱥᱮ? ᱦᱮᱸ ᱫᱚ᱾ ᱟᱞᱮ ᱢᱟ ᱵᱤᱞᱟᱹᱛ ᱫᱤᱥᱚᱢ, ᱪᱮᱫ ᱮᱢ ᱞᱟᱹᱭᱟ, ᱱᱚᱣᱟ ᱟᱹᱲᱩ ᱠᱚ ᱚᱠᱟᱨᱮᱢ ᱧᱟᱢᱟ? ᱦᱳᱭ, ᱟᱞᱮ ᱥᱮᱱ ᱠᱷᱚᱱ ᱜᱮ ᱟᱫᱚ ᱤᱫᱤ ᱡᱚᱝᱟᱜ ᱯᱮ ᱥᱮ᱾ ᱡᱟᱹᱦᱩᱧ ᱦᱮᱡ ᱟᱠᱟᱱ ᱠᱷᱟᱱ ᱦᱟᱸᱜ, ᱟᱯᱮ ᱴᱷᱮᱱ ᱠᱷᱚᱱ ᱜᱤᱧ ᱡᱚᱢ ᱱᱟᱹᱣᱟᱹᱭᱚᱜᱼᱟ ᱱᱚᱣᱟ ᱟᱹᱲᱩ ᱠᱚᱫᱚ ᱦᱟᱸᱜ᱾ ᱦᱳᱭ, ᱡᱚᱢ ᱱᱟᱹᱣᱟᱹᱭᱚᱜ ᱢᱮ᱾ ᱟᱨ ᱞᱟᱹᱭᱟ ᱠᱚ ᱰᱟᱠ ᱨᱮᱫᱚ ᱱᱚᱣᱟ ᱟᱹᱲᱩ ᱫᱚ ᱱᱤᱦᱟᱹᱛ ᱠᱚ ᱡᱚᱢᱟ᱾ ᱚ᱾ ᱱᱚᱣᱟ ᱟᱹᱲᱩ ᱠᱚ ᱛᱤᱠᱤᱭᱟ ᱟᱨ ᱵᱟᱨᱚ ᱢᱮᱥᱟ ᱟᱲᱟᱜ ᱠᱚ ᱠᱚᱨᱦᱟᱭᱟ᱾ ᱚ᱾ ᱟᱫᱚ ᱚᱱᱟ ᱢᱤᱫ ᱛᱮᱠᱚ ᱡᱚᱢᱟ᱾ ᱤᱱᱟᱹ ᱠᱷᱟᱱ ᱫᱚᱠᱚ ᱞᱟᱹᱭᱟ, ᱪᱮᱫ ᱛᱟᱨ ᱪᱤᱠᱟᱹ, ᱚᱱᱟ ᱫᱚ ᱵᱟᱹᱧ ᱵᱟᱲᱟᱭᱟ᱾ ᱚ ᱦᱚ᱾ ᱥᱮᱫᱟᱭ ᱠᱷᱚᱱ ᱠᱚ ᱡᱚᱢ ᱟᱹᱜᱩ ᱟᱠᱟᱫ ᱦᱟᱲᱟᱢ ᱠᱚ᱾ ᱚ ᱦᱚ᱾ ᱟᱫᱚ ᱚᱱᱟ ᱠᱷᱟᱹᱛᱤᱨ ᱛᱮ ᱟᱯᱱᱟᱨ ᱦᱚᱸ ᱵᱚᱱ ᱡᱚᱢᱟ ᱟᱨ ᱡᱚᱢ ᱦᱚᱸ ᱵᱮᱥ ᱵᱩᱡᱷᱟᱹᱜ ᱜᱮᱭᱟ ᱥᱮ᱾ ᱚ ᱦᱚ᱾ ᱛᱟᱦᱞᱮ ᱭᱟ ᱦᱤᱞᱤ, ᱢᱟ ᱟᱫᱚ ᱟᱢᱟᱜ ᱛᱤ ᱛᱮ ᱪᱮᱫ ᱞᱮᱠᱟᱢ ᱵᱮᱱᱟᱣᱟ, ᱡᱚᱢ ᱠᱟᱛᱮ ᱱᱤᱭᱟᱹ ᱫᱷᱟᱣ ᱠᱷᱚᱱ ᱜᱮᱞᱟ ᱦᱩᱭᱩᱜᱼᱟ ᱟᱫᱚ᱾ ᱱᱤᱦᱟᱹᱛᱤ, ᱟᱢ ᱫᱚ ᱵᱤᱱᱟᱹ ᱡᱚᱢ ᱢᱟᱛᱮ ᱫᱚ ᱟᱞᱚ ᱥᱮᱢ ᱪᱟᱞᱟᱜᱼᱟ, ᱡᱚᱢ ᱠᱟᱛᱮ ᱜᱮ ᱪᱟᱞᱟᱜ ᱢᱮ᱾ ᱤᱧ ᱵᱮᱱᱟᱣ ᱟᱢ ᱠᱟᱱᱟ ᱟᱨ ᱟᱢ ᱡᱚᱢ ᱛᱚᱨᱟᱭ ᱢᱮ᱾ ᱚ ᱦᱚ᱾ ᱟᱫᱚ ᱟᱯᱮ ᱥᱮᱫ ᱢᱟ ᱵᱟᱹᱪᱩᱜ ᱫᱚ ᱵᱟᱥᱮ? ᱟᱞᱮ ᱵᱤᱞᱟᱹᱛ ᱫᱤᱥᱚᱢ ᱨᱮ ᱚᱠᱟ ᱨᱮ ᱱᱟᱦᱟᱜ ᱱᱚᱣᱟ ᱟᱹᱲᱩᱢ ᱧᱟᱢᱟ? ᱟᱫᱚ ᱟᱞᱮ ᱥᱮᱫ ᱨᱮᱱ ᱦᱚᱲ ᱡᱚᱢ ᱫᱚᱠᱚ ᱡᱚᱢ ᱜᱮᱭᱟ, ᱠᱤᱨᱤᱧ ᱤᱫᱤ ᱵᱟᱲᱟ ᱠᱟᱛᱮ᱾ ᱮᱭᱟ, ᱤᱧᱤᱧ ᱞᱟᱹᱭᱟᱢ ᱠᱟᱱᱟ, ᱱᱚᱝᱠᱟᱱᱟᱜ ᱤᱫᱤ ᱛᱚᱨᱟᱭ ᱢᱮ, ᱤᱫᱤ ᱛᱮ ᱨᱚᱦᱚᱭ ᱠᱟᱜ ᱢᱮ, ᱚᱱᱟ ᱟᱯᱮᱭᱟᱜ ᱚᱱᱟ ᱜᱟᱹᱰᱭᱟᱹ ᱟᱹᱲᱭᱟᱹ ᱥᱮᱫ ᱨᱮ᱾ ᱚ᱾ ᱯᱟᱨᱪᱟᱣ ᱞᱮᱱᱠᱷᱟᱱ ᱟᱫᱚ ᱧᱟᱢᱚᱜ ᱜᱮᱭᱟ ᱱᱟᱦᱟᱜ᱾ ᱚ ᱦᱚ᱾ ᱟᱨ ᱚᱱᱟ ᱜᱟᱹᱰᱭᱟᱹ ᱟᱹᱲᱭᱟᱹ ᱠᱚᱨᱮ ᱫᱚ ᱱᱩᱱ ᱢᱟᱨᱟᱝ ᱢᱟᱨᱟᱝ ᱫᱟᱜ᱾ ᱮ ᱦᱤᱞᱤ᱾ ᱮ ᱵᱟᱹᱵᱩ᱾ ᱦᱚᱸ ᱵᱟ᱾ ᱤᱭᱟᱹ, ᱱᱩᱭ ᱡᱮ ᱟᱢᱤᱡ ᱡᱚᱴᱟᱣ ᱦᱮᱡ ᱟᱠᱟᱱ ᱫᱚ, ᱱᱩᱭ ᱫᱚ ᱛᱤᱥᱮ ᱨᱩᱣᱟᱹᱲᱟ? ᱚᱠᱚᱭ ᱱᱩᱭ ᱴᱤᱞᱩ ᱵᱟ? ᱦᱳᱭ, ᱱᱚᱜᱼᱚᱭ 8 ᱫᱤᱱ ᱜᱟᱱ ᱢᱟ ᱦᱩᱭᱮᱱ ᱫᱚ᱾ ᱮ ᱵᱟ, ᱱᱚᱜᱼᱚᱭ ᱦᱮᱡ ᱟᱠᱟᱱᱟ ᱩᱱᱟᱹᱜ ᱫᱤᱱ ᱯᱚᱨᱮ, ᱨᱩᱣᱟᱹᱲᱟᱭ ᱱᱟᱜ᱾ ᱥᱮ ᱚᱲᱟᱜ ᱫᱩᱣᱟᱹᱨ ᱠᱚᱫᱚ ᱯᱟᱪᱮ ᱵᱟᱹᱱᱩᱜ ᱛᱟᱠᱚᱣᱟ? ᱚᱲᱟᱜ ᱫᱩᱣᱟᱹᱨ? ᱮ ᱵᱟ, ᱢᱮᱱᱟᱜ ᱛᱟᱠᱚᱣᱟ᱾ ᱟᱭᱟ, ᱞᱟᱹᱭ ᱠᱟᱱᱟᱢ ᱟᱢᱤᱡ ᱡᱚᱴᱟᱣ ᱟᱨ ᱟᱹᱵᱤᱱ ᱢᱟ ᱛᱤᱱ ᱨᱮᱦᱚᱸ ᱡᱚᱴᱟᱣ ᱜᱮ ᱵᱟᱹᱧ ᱧᱮᱞᱮᱫ ᱵᱤᱱ ᱫᱚ᱾ ᱟᱡ ᱢᱤᱫ ᱥᱮᱱ ᱨᱮ, ᱟᱢ ᱢᱤᱫ ᱥᱮᱱ ᱨᱮ᱾ ᱮ ᱵᱟ, ᱟᱫᱚ ᱪᱮᱫ, ᱟᱹᱞᱤᱧ ᱫᱚᱞᱤᱧ ᱡᱚᱴᱟᱣ ᱠᱟᱱᱟ᱾ ᱟᱫᱚ ᱟᱡ ᱦᱚᱸ ᱟᱡᱟᱜ ᱠᱟᱹᱢᱤ ᱧᱮᱞᱮᱜᱼᱟᱭ, ᱤᱧ ᱦᱚᱸ ᱤᱧᱟᱹᱜ ᱠᱟᱹᱢᱤ ᱧᱮᱞᱮᱜᱼᱟ᱾ ᱟᱫᱚ ᱩᱱᱤ ᱦᱮᱡ ᱟᱠᱟᱱᱟᱭ, ᱢᱟᱱᱮ ᱢᱟ ᱤᱧ ᱢᱟ ᱫᱤᱱ ᱥᱟᱨᱟ ᱢᱟ ᱟᱡ ᱴᱷᱮᱱ ᱢᱟ ᱵᱟᱹᱧ ᱛᱟᱦᱮᱱᱟ, ᱡᱟᱦᱟᱱᱟᱜ ᱠᱚ ᱠᱟᱹᱢᱤ ᱠᱚᱢᱟᱧ ᱧᱮᱞ ᱵᱟᱲᱟᱭ ᱜᱮᱭᱟ᱾ ᱠᱟᱹᱢᱤ ᱠᱚᱢ ᱧᱮᱞ ᱵᱟᱲᱟᱭ ᱜᱮᱭᱟ? ᱭᱟ ᱦᱳᱭ, ᱩᱱᱤ 8 ᱫᱤᱱ ᱦᱩᱭᱱᱟ, ᱪᱟᱞᱟᱣ ᱦᱚᱸ ᱵᱟᱭ ᱪᱟᱞᱟᱜ ᱠᱟᱱ ᱫᱚ᱾ ᱥᱮ ᱵᱷᱟᱲᱟ ᱯᱩᱭᱥᱟᱹ ᱠᱚ ᱯᱟᱞᱮ ᱵᱟᱹᱱᱩᱜ ᱛᱟᱭᱟ? ᱮ ᱵᱟ, ᱵᱷᱟᱲᱟ ᱯᱩᱭᱥᱟᱹ ᱢᱮᱱᱟᱜ ᱛᱟᱭᱟ, ᱵᱷᱟᱲᱟ ᱯᱩᱭᱥᱟᱹ᱾ ᱵᱷᱟᱲᱟ ᱯᱩᱭᱥᱟᱹ ᱫᱚ ᱪᱤᱠᱟᱹ ᱵᱟᱝ ᱛᱟᱦᱮᱱ ᱛᱟᱭᱟ ᱢᱟᱥᱮ? ᱩᱱ ᱢᱟᱨᱟᱝ ᱮ ᱠᱚᱲᱟᱭᱮᱱᱟ, ᱵᱷᱟᱲᱟ ᱯᱩᱭᱥᱟᱹ ᱵᱟᱝ ᱛᱟᱦᱮᱸ ᱠᱚᱜ ᱛᱟᱭᱟ᱾ ᱮ ᱵᱟ, ᱱᱩᱭ ᱫᱚ ᱪᱮᱫ ᱠᱷᱟᱹᱛᱤᱨ ᱵᱟᱭ ᱪᱟᱞᱟᱜ ᱠᱟᱱᱟ ᱢᱟᱥᱮ? ᱦᱳᱭ, ᱩᱱᱟᱹᱜ ᱫᱤᱱ ᱯᱚᱨᱮ ᱦᱮᱡ ᱟᱠᱟᱱᱟ᱾ ᱟᱨ ᱟᱠᱚ ᱦᱚᱸ ᱥᱮᱱ ᱢᱟ ᱫᱚ ᱢᱟ ᱵᱤᱞᱟᱹᱛ ᱫᱤᱥᱚᱢ ᱠᱟᱱᱟ ᱠᱚ ᱟᱠᱚ ᱢᱟ᱾ ᱟᱫᱚ ᱟᱵᱚ ᱱᱚᱣᱟ ᱵᱷᱚᱸᱡᱽ ᱫᱤᱥᱚᱢ ᱨᱮ ᱛᱟᱦᱮᱸ ᱯᱟᱪᱮ ᱪᱚᱨᱚᱠ ᱧᱚᱜ ᱵᱩᱡᱷᱟᱹᱣᱮᱫ ᱠᱷᱟᱱ ᱚᱱᱟᱛᱮ ᱛᱟᱦᱮᱸ ᱥᱟᱱᱟᱭᱮ ᱠᱟᱱᱟ᱾ ᱚᱱᱟᱛᱮ ᱵᱟᱭ ᱟᱢ ᱦᱚᱸ ᱨᱩᱣᱟᱹᱲ ᱯᱟᱞᱮᱱ ᱠᱟᱱᱟ᱾ ᱟᱹᱰᱤ ᱵᱷᱟᱹᱜᱤᱢ ᱵᱩᱡᱷᱟᱹᱣᱮᱫᱼᱟ᱾ ᱮ ᱵᱟ, ᱟᱫᱚ ᱡᱚᱴᱟᱣ ᱮ ᱛᱟᱦᱮᱱᱟᱢ ᱠᱷᱟᱱ ᱟᱫᱚ ᱪᱮᱫ ᱚᱱᱟ ᱵᱷᱟᱹᱜᱤ ᱜᱮ ᱵᱩᱡᱷᱟᱹᱜᱼᱟ? ᱤᱧ ᱦᱚᱸ ᱱᱟᱜ ᱤᱧ ᱪᱟᱞᱟᱜ ᱫᱚ ᱟᱠᱚ ᱥᱮᱱ, ᱤᱱᱟᱹ ᱵᱟᱨᱥᱤᱧ ᱜᱟᱱᱤᱧ ᱛᱟᱦᱮᱱᱟ᱾ ᱠᱚᱢ ᱵᱷᱟᱹᱜᱤᱢ ᱵᱩᱡᱷᱟᱹᱣᱮᱫᱼᱟ, ᱤᱧ ᱠᱚᱫᱚ ᱵᱷᱟᱹᱜᱤ ᱠᱚ ᱵᱟᱹᱧ ᱵᱩᱡᱷᱟᱹᱣ ᱵᱟᱲᱟᱭᱮᱫᱼᱟ᱾ ᱵᱷᱟᱹᱜᱤ ᱵᱟᱭ ᱵᱩᱡᱷᱟᱹᱣᱮᱫᱼᱟ? ᱢᱟᱭᱟ, ᱱᱩᱭ ᱤᱧ ᱵᱟᱵᱟ ᱫᱚ ᱟᱹᱰᱤ ᱠᱚᱰᱨᱟ ᱠᱟᱛᱷᱟᱭ ᱞᱟᱹᱭᱮᱫ ᱫᱮᱭᱟ᱾ ᱛᱟᱦᱞᱮ ᱩᱱᱤ ᱡᱚᱴᱟᱣ ᱛᱤᱧ ᱱᱚᱰᱮ ᱢᱮᱱᱟᱜ ᱟᱠᱟᱫᱮᱭᱟ, ᱚᱱᱟ ᱦᱚᱸ ᱞᱟᱹᱭᱮᱫᱼᱟ ᱩᱱᱤ ᱩᱱᱟᱹᱜ ᱫᱤᱱᱮ ᱛᱟᱦᱮᱸ ᱨᱮᱦᱚᱸ ᱚᱲᱟᱜ ᱪᱮᱫᱟᱜ ᱵᱟᱭ ᱨᱩᱣᱟᱹᱲ ᱠᱟᱱᱟ? ᱛᱟᱦᱞᱮ ᱤᱧ ᱵᱟᱵᱟ ᱫᱚ ᱠᱚᱲᱟ ᱨᱮᱫᱚ ᱜᱟᱛᱮ ᱵᱟᱲᱟ ᱞᱮᱱᱟ ᱥᱮ ᱵᱟᱝ ᱭᱟ? ᱢᱤᱫᱴᱟᱝ ᱜᱟᱛᱮ ᱠᱟᱛᱷᱟ ᱵᱟᱭ ᱵᱩᱡᱷᱟᱹᱣ ᱫᱟᱲᱮᱭᱟᱜᱼᱟ᱾ ᱱᱚᱰᱮ ᱛᱟᱦᱮᱸ ᱦᱮᱡ ᱟᱠᱟᱱᱟᱭ, ᱛᱟᱦᱮᱸ ᱦᱟᱛᱟᱲ ᱦᱚᱪᱚᱣᱟᱭ ᱢᱮᱥᱮ᱾ ᱚᱱᱟ ᱫᱚ ᱵᱟᱝ ᱛᱮ, ᱦᱟᱯᱮ ᱤᱧ ᱪᱟᱞᱟᱣ ᱞᱮᱱ ᱜᱮ᱾ ᱮᱱᱟ ᱢᱟ, ᱱᱩᱭ ᱫᱚ ᱡᱟᱹᱯᱤᱫ ᱟᱠᱟᱫᱼᱟ ᱵᱟᱝ? ᱮ ᱴᱤᱞᱩ, ᱴᱤᱞᱩ, ᱮ ᱴᱤᱞᱩ᱾ ᱤᱭᱟᱹ, ᱟᱢ ᱫᱚᱢ ᱡᱟᱹᱯᱤᱫ ᱟᱠᱟᱫᱼᱟ ᱵᱟᱝ? ᱦᱳᱭ, ᱜᱩᱲᱫᱟᱹ ᱜᱩᱲᱫᱟᱹᱧ ᱡᱟᱹᱯᱤᱫ ᱠᱮᱜᱼᱟ᱾ ᱚᱦᱚ, ᱤᱭᱟᱹ, ᱛᱩᱯᱩᱱ ᱞᱟᱹᱜᱤᱫ ᱤᱧ ᱫᱚ ᱚᱠᱟ ᱫᱚᱛᱚ ᱠᱚᱧ ᱥᱟᱯᱷᱟ ᱛᱚᱨᱟᱭ ᱛᱟᱢᱟ? ᱚᱦᱚ, ᱚᱠᱟ ᱵᱟ? ᱦᱳᱭ᱾ ᱡᱚᱛᱚ ᱜᱮ ᱥᱟᱯᱷᱟ ᱜᱮ ᱪᱮᱫ ᱪᱚ, ᱟᱫᱚ ᱦᱚᱞᱟ ᱡᱚᱸᱫᱽᱨᱟ ᱦᱟᱜ ᱯᱮᱱᱴ ᱜᱮ ᱚᱠᱟᱨᱮ ᱢᱮᱱᱟᱜ ᱛᱟᱦᱮᱸᱫ, ᱚᱱᱟ ᱜᱮᱢ ᱥᱟᱯᱷᱟ ᱞᱮᱠᱷᱟᱱ ᱜᱟᱱᱚᱜᱼᱟ᱾ ᱚᱦᱚ, ᱟᱫᱚ ᱚᱱᱟ ᱫᱚ ᱚᱠᱟᱨᱮᱢ ᱫᱚᱦᱚ ᱟᱠᱟᱫᱟ? ᱚᱱᱟ ᱵᱚᱦᱚᱜ ᱥᱮᱫ ᱨᱮ ᱵᱟᱢ ᱧᱟᱢ ᱞᱮᱫᱟ? ᱵᱚᱦᱚᱜ ᱥᱮᱫ ᱨᱮ ᱵᱟᱹᱧ ᱧᱟᱢ ᱞᱮᱫᱟ᱾ ᱚᱦᱚ᱾ ᱦᱳᱭ, ᱛᱟᱦᱞᱮ ᱤᱧ ᱫᱚ ᱛᱩᱯᱩᱱ ᱥᱚᱢᱚᱭ ᱥᱟᱯᱷᱟ ᱛᱚᱨᱟᱭ ᱢᱮ᱾ ᱚ, ᱵᱟ, ᱠᱟᱨᱟ ᱟᱹᱜᱩ ᱦᱚᱴᱚᱣᱟᱹᱧ ᱢᱮ ᱱᱟᱜ, ᱦᱳᱭ᱾ ᱚ, ᱢᱟ, ᱦᱳᱭ, ᱪᱟᱞᱟᱜ ᱠᱟᱹᱱᱟᱹᱧ ᱱᱟᱜ, ᱛᱩᱯᱩ ᱦᱟᱛᱟᱲᱚᱜ ᱢᱮᱥᱮ, ᱤᱧ ᱪᱟᱞᱟᱜ ᱠᱟᱹᱱᱟᱹᱧ ᱱᱟᱜ, ᱚᱱᱟ ᱠᱚ ᱤᱫᱤ ᱛᱚᱨᱟ ᱟᱢ ᱠᱟᱱᱟ᱾ ᱳᱦ, ᱚᱱᱟ ᱫᱟᱠᱟ ᱡᱚᱢ ᱡᱤᱨᱟᱹᱣ ᱠᱟᱛᱮ ᱡᱟᱹᱯᱤᱫ ᱫᱚ ᱟᱹᱰᱤ ᱟᱨᱟᱢ ᱡᱟᱹᱯᱤᱫ ᱥᱟᱱᱟ ᱫᱚ᱾ ᱦᱟᱯᱮ, ᱛᱩᱯᱩᱱ ᱦᱤᱞᱤ ᱪᱟᱞᱟᱣ ᱮᱱᱟᱭ, ᱧᱟᱢ ᱩᱰᱩᱠᱟᱭ ᱜᱤᱧ, ᱵᱟᱠᱷᱟᱱ ᱦᱟᱸᱜ ᱟᱨᱦᱚᱸ ᱤᱧ ᱥᱟᱯᱷᱟ ᱦᱩᱭ ᱤᱧᱟ᱾ ᱮ ᱵᱟᱹᱦᱩ᱾ ᱪᱮᱫ ᱵᱟ? ᱮ ᱜᱚ, ᱞᱩᱜᱽᱲᱤ ᱵᱤᱱ ᱛᱟᱥᱮᱭᱮᱜᱼᱟ ᱵᱟ? ᱦᱳᱭ, ᱛᱟᱥᱮᱭᱮᱜᱼᱟ ᱞᱤᱧ᱾ ᱮ ᱵᱟᱹᱦᱩ, ᱩᱱᱤ ᱦᱮᱡ ᱟᱠᱟᱱ ᱫᱚᱭ, ᱩᱱᱤ ᱢᱟ ᱦᱚᱯᱚᱱᱤᱧ ᱠᱷᱚᱱ ᱢᱟ ᱢᱟᱨᱟᱝ ᱜᱮᱞᱤᱧ ᱧᱮᱞᱮ ᱠᱟᱱ ᱫᱚ, ᱟᱫᱚ ᱩᱱᱤ ᱦᱚᱸᱵᱤᱱ ᱤᱨᱤᱞ ᱠᱚᱲᱟ ᱟᱠᱟᱫᱮᱭᱟ᱾ ᱟᱫᱚ ᱪᱤᱠᱟᱹᱭᱮᱱ ᱛᱮ? ᱮ ᱵᱟᱹᱦᱩ, ᱪᱤᱠᱟᱹ ᱫᱚ ᱵᱟᱝᱟ, ᱟᱫᱚ ᱩᱱ ᱢᱟᱨᱟᱝ ᱤᱡ ᱵᱤᱱ ᱤᱨᱤᱞ ᱠᱚᱲᱟ ᱟᱠᱟᱫᱮᱭᱟ, ᱟᱹᱵᱤᱱ ᱦᱚᱸ ᱦᱤᱞᱤ ᱦᱤᱞᱤ ᱨᱚᱲ ᱫᱚ ᱯᱟᱞᱮᱱ ᱟᱹᱰᱤ ᱪᱚᱨᱚᱠ ᱵᱤᱱ ᱟᱸᱡᱚᱢᱮᱜᱼᱟ ᱵᱟ? ᱮ ᱵᱟ, ᱟᱹᱞᱤᱧ ᱫᱚ ᱪᱚᱨᱚᱠ ᱫᱚ ᱵᱟᱹᱞᱤᱧ ᱵᱩᱡᱷᱟᱹᱣᱮᱜᱼᱟ, ᱟᱫᱚ ᱤᱨᱤᱞ ᱠᱟᱫᱮ ᱫᱚᱞᱤᱧ ᱥᱟᱹᱜᱟᱹᱭ ᱨᱮ ᱚᱱᱠᱟ ᱫᱚ, ᱟᱫᱚ ᱚᱱᱟ ᱫᱚ ᱚᱱᱠᱟ ᱦᱤᱞᱤ ᱦᱤᱞᱤ ᱞᱤᱧ ᱨᱚᱯᱚᱲ ᱜᱚᱫ ᱮᱱᱛᱮ ᱟᱫᱚ ᱱᱟᱦᱟᱜ ᱪᱤᱠᱟᱹ ᱜᱚᱫ ᱮᱱ ᱪᱚ᱾ ᱮ ᱵᱟᱹᱦᱩ, ᱚᱱᱠᱟ ᱪᱤᱠᱟᱹ ᱜᱚᱫ ᱮᱱᱟ ᱫᱚ, ᱚᱱᱟ ᱠᱟᱛᱷᱟ ᱫᱚ ᱵᱟᱝᱟ᱾ ᱟᱫᱚ ᱵᱟᱹᱦᱩ, ᱩᱱᱤ ᱢᱟ ᱢᱟᱨᱟᱝ ᱜᱮᱞᱤᱧ ᱧᱮᱞᱮ ᱠᱟᱱᱟ, ᱚᱱᱟ ᱠᱷᱟᱹᱛᱤᱨ ᱞᱤᱧ ᱞᱟᱹᱭᱮᱫ ᱛᱟᱦᱮᱸᱫ᱾ ᱮ ᱵᱟ, ᱢᱟᱨᱟᱝ ᱜᱮ ᱨᱮᱫᱚ ᱟᱫᱚ ᱪᱤᱠᱟᱹᱭᱮᱱᱟ? ᱦᱚᱯᱚᱱ ᱵᱟ ᱫᱚ ᱵᱟᱭ ᱞᱟᱹᱭ ᱠᱟᱜ ᱵᱤᱱᱟ ᱩᱱᱤ ᱫᱚᱞᱤᱧ ᱤᱨᱤᱞᱮᱭᱟ ᱢᱮᱱᱛᱮ? ᱮ ᱵᱟᱹᱦᱩ, ᱚᱠᱟ ᱞᱮᱠᱟ ᱠᱚᱪᱚ ᱤᱧ ᱢᱟ ᱴᱷᱤᱠ ᱜᱮ ᱵᱟᱹᱧ ᱵᱩᱡᱷᱟᱹᱣᱮᱜᱼᱟ᱾ ᱮ ᱵᱟ, ᱪᱮᱫᱟᱜ ᱵᱟᱹᱵᱤᱱ ᱵᱩᱡᱷᱟᱹᱣᱮᱜᱼᱟ? ᱩᱱᱤ ᱜᱮ ᱦᱚᱯᱚᱱ ᱵᱟ ᱜᱮ ᱠᱩᱞᱤᱭᱮ ᱵᱤᱱ᱾ ᱪᱮᱫ ᱴᱷᱤᱠ ᱫᱚ ᱵᱟᱹᱵᱤᱱ ᱵᱩᱡᱷᱟᱹᱣᱮᱜᱼᱟ? ᱦᱳᱭ, ᱟᱫᱚ ᱤᱨᱤᱞ ᱠᱚᱲᱟ ᱦᱩᱭᱩᱜ ᱠᱷᱟᱹᱛᱤᱨ ᱛᱮᱞᱤᱧ ᱤᱨᱤᱞ ᱟᱫᱮᱭᱟ, ᱟᱫᱚ ᱚᱱᱟ ᱫᱚ ᱪᱤᱠᱟᱹ ᱜᱚᱫ ᱮᱱ ᱪᱚ? ᱟᱫᱚ ᱪᱤᱠᱟᱹ ᱦᱚᱸ ᱵᱟᱝᱟ ᱡᱮ, ᱟᱫᱚ ᱩᱱ ᱥᱮᱬᱟᱭᱤᱡ ᱫᱚ ᱚᱠᱟ ᱞᱮᱠᱟ ᱠᱚ ᱥᱮᱬᱟᱭᱮᱱᱟᱭ ᱢᱮᱱᱛᱮ ᱤᱨᱤᱞ ᱠᱚᱲᱟ ᱫᱚ ᱵᱟᱠᱚ ᱦᱩᱭᱩᱜᱼᱟ᱾ ᱮ ᱵᱟ᱾ ᱮ ᱵᱟ᱾ ᱵᱟᱹᱦᱩ ᱫᱚ ᱚᱠᱟ ᱟᱠᱟᱱᱟ? ᱦᱟᱱᱟ ᱫᱟᱠᱟ ᱪᱚᱸᱫᱟ ᱨᱩᱢ ᱨᱮᱦᱚᱸ ᱵᱟᱹᱱᱩᱜ ᱮᱭᱟ, ᱛᱟᱯᱚᱨᱮ ᱟᱹᱞᱤᱧᱟᱜ ᱨᱩᱢ ᱤᱧ ᱪᱟᱞᱟᱣ ᱮᱱᱟ, ᱚᱸᱰᱮ ᱦᱚᱸ ᱵᱟᱹᱱᱩᱜ ᱟᱠᱟᱫᱮᱭᱟ᱾ ᱛᱟᱯᱚᱨᱮ ᱦᱟᱱᱛᱮ ᱦᱟᱱᱟ ᱯᱟᱥᱴᱮ ᱪᱟᱞᱟᱣ ᱮᱱᱟ, ᱚᱱᱛᱮ ᱨᱮᱦᱚᱸ ᱵᱟᱹᱱᱩᱜ ᱟᱠᱟᱫᱮᱭᱟ᱾ ᱚᱠᱟ ᱟᱠᱟᱱᱟᱭ ᱵᱟᱹᱦᱩ ᱫᱚ? ᱟᱪᱪᱷᱟ, ᱵᱟᱹᱦᱩ ᱥᱩᱢᱩᱝ ᱜᱮ ᱵᱟᱹᱱᱩᱜ ᱮᱭᱟ ᱥᱮ ᱩᱱᱤ ᱡᱚᱴᱟᱣ ᱦᱚᱸ ᱵᱟᱹᱱᱩᱜ ᱮᱭᱟ? ᱡᱚᱴᱟᱣ? ᱳ, ᱮ ᱵᱟ, ᱦᱳᱭ ᱛᱚ, ᱩᱱᱤ ᱡᱚᱴᱟᱣ ᱦᱚᱸ ᱛᱚ ᱛᱮᱦᱮᱧ ᱢᱟ ᱵᱟᱹᱞᱤᱧ ᱧᱟᱯᱟᱢ ᱜᱚᱫ ᱟᱠᱟᱱᱟ᱾ ᱚᱠᱟ ᱟᱠᱟᱱᱟᱭ? ᱵᱟᱹᱵᱤᱱ ᱧᱟᱯᱟᱢ ᱟᱠᱟᱱᱟ? ᱦᱮᱸᱭᱟ, ᱤᱧ ᱢᱟᱧ ᱞᱟᱹᱭᱟᱫ ᱢᱮ ᱛᱟᱦᱮᱸᱫ ᱥᱮ ᱱᱩᱭ ᱚᱠᱚᱭ ᱠᱟᱱᱟᱭ, ᱚᱠᱚᱭ ᱵᱟᱝᱟ, ᱚᱱᱟ ᱫᱚ ᱤᱧ ᱢᱟ ᱪᱮᱫ ᱮᱢ ᱢᱮᱛᱟᱫᱤᱧ ᱛᱟᱦᱮᱸᱫ? ᱮ ᱵᱟ᱾ ᱩᱱᱤ ᱫᱚ ᱡᱚᱴᱟᱣ ᱠᱟᱱᱟᱭ ᱵᱟ᱾ ᱮ ᱵᱟ, ᱦᱳᱭ᱾ ᱟᱨᱤᱧ ᱢᱮᱛᱟᱢ ᱠᱟᱱ ᱛᱟᱦᱮᱸᱫ ᱭᱟ, ᱚᱲᱟᱜ ᱫᱩᱣᱟᱹᱨ ᱠᱚ ᱢᱮᱱᱟᱜ ᱛᱟᱭᱟ ᱥᱮ ᱵᱟᱝ, ᱱᱩᱱᱟᱹᱜ ᱫᱤᱱ ᱫᱚ ᱪᱮᱫ ᱱᱚᱰᱮ ᱯᱮᱴᱟᱣ ᱠᱟᱱᱟᱭ? ᱮ ᱵᱟ, ᱟᱫᱚ ᱪᱤᱠᱟᱹᱭᱮᱱᱟ? ᱵᱤᱱᱟᱹ ᱞᱟᱹᱭ ᱛᱮ ᱪᱟᱞᱟᱣ ᱮᱱᱟᱭ ᱥᱮ ᱚᱲᱟᱜ? ᱵᱤᱱᱟᱹ ᱞᱟᱹᱭ ᱛᱮ ᱪᱟᱞᱟᱣ ᱮᱱᱟᱭ? ᱵᱟᱹᱦᱩᱢ ᱯᱟᱱᱛᱮ ᱠᱟᱱ ᱫᱚ ᱩᱠᱩᱨᱮᱢ ᱧᱟᱢᱮ ᱠᱟᱱᱟ? ᱵᱟᱹᱦᱩᱧ ᱯᱟᱱᱛᱮ ᱠᱟᱱᱟ, ᱩᱠᱩᱨᱤᱧ ᱧᱟᱢᱮ ᱠᱟᱱᱟ? ᱭᱟ, ᱱᱤᱛ ᱦᱟᱹᱵᱤᱡ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ? ᱛᱟ ᱢᱟᱱᱮ ᱫᱚ ᱟᱢ ᱞᱟᱹᱭ ᱥᱟᱱᱟᱭᱮᱫ ᱢᱮᱭᱟ, ᱩᱱᱤ ᱤᱧ ᱡᱚᱴᱟᱣ ᱥᱟᱞᱟᱜ ᱵᱟᱹᱦᱩ ᱫᱚ ᱟᱺᱜᱤᱨ? ᱭᱟ, ᱢᱟᱥᱮ, ᱱᱚᱣᱟ ᱫᱚ ᱪᱮᱫ ᱪᱤᱠᱟᱹ? ᱩᱱᱤ ᱚᱠᱟ ᱨᱤᱱᱤᱡ ᱠᱚᱲᱟ ᱜᱤᱫᱽᱨᱟᱹ ᱠᱟᱱᱟᱭ ᱵᱟᱲᱟᱭᱟᱢ? ᱮ ᱵᱟ, ᱚᱠᱟ ᱨᱤᱱᱤᱡ ᱠᱚᱲᱟ ᱜᱤᱫᱽᱨᱟᱹ ᱠᱟᱱᱟᱭ, ᱚᱱᱟ ᱢᱟ ᱤᱧ ᱢᱟ ᱵᱟᱹᱧ ᱵᱟᱲᱟᱭ ᱟᱠᱟᱫ᱾ ᱮᱠᱮ ᱚᱱᱚᱝᱠᱮ ᱞᱟᱹᱭᱟᱫ ᱢᱮ ᱫᱚ, ᱟᱞᱮ ᱢᱟ ᱥᱠᱩᱞ ᱨᱮᱜᱮ ᱞᱮ ᱪᱤᱱᱦᱟᱹᱯ ᱞᱮᱱᱟ, ᱪᱤᱱᱦᱟᱹᱯ ᱪᱤᱱᱦᱟᱹᱯ ᱛᱮᱜᱮ ᱞᱮ ᱜᱟᱛᱮᱭᱮᱱᱟ᱾ ᱪᱤᱱᱦᱟᱹᱯ ᱪᱤᱱᱦᱟᱹᱯ ᱛᱮᱯᱮ ᱜᱟᱛᱮᱭᱮᱱᱟ᱾ ᱱᱤᱛᱚᱜ ᱫᱚ, ᱱᱤᱛᱚᱜ ᱜᱟᱛᱮ ᱵᱚᱡ ᱠᱮᱜᱼᱟᱭ ᱥᱟᱛᱮ, ᱵᱟᱢ ᱴᱷᱤᱠᱟᱹ ᱫᱟᱲᱮᱭᱟᱜ ᱠᱟᱱᱟ ᱵᱟ? ᱜᱟᱛᱮ ᱵᱚᱡ ᱠᱮᱜᱼᱟᱭ ᱥᱟᱛᱮ? ᱢᱮᱛᱟᱢ ᱠᱟᱱ ᱛᱟᱦᱮᱱ ᱤᱧ, ᱱᱩᱭ ᱫᱚ ᱱᱩᱱᱟᱹᱜ ᱫᱤᱱ ᱪᱮᱫ ᱠᱷᱟᱹᱛᱤᱨ ᱛᱟᱦᱮᱸ ᱠᱟᱱᱟ, ᱚᱲᱟᱜ ᱫᱩᱣᱟᱹᱨ ᱠᱚ ᱢᱮᱱᱟᱜ ᱛᱟᱠᱚᱣᱟ ᱥᱮ ᱵᱟᱝᱟ? ᱟᱢ ᱤᱧᱟᱹᱜ ᱠᱟᱛᱷᱟ ᱪᱮᱫ ᱮᱢ ᱞᱟᱹᱭ ᱠᱮᱜᱼᱟ? ᱮ ᱵᱟ, ᱯᱮᱲᱟᱭ ᱦᱮᱡ ᱟᱠᱟᱱᱟ ᱥᱟᱞᱟᱥ ᱨᱮ, ᱠᱷᱟᱨᱟᱯᱮᱢ ᱢᱚᱱᱮᱭᱟ ᱵᱟ? ᱱᱤᱛᱚᱜ ᱫᱚ ᱟᱹᱰᱤ ᱵᱮᱥᱮᱢ ᱢᱚᱱᱮᱭᱟ ᱟᱢ ᱫᱚ ᱵᱟ? ᱟᱹᱰᱤ ᱵᱮᱥᱤᱧ ᱢᱚᱱᱮᱭᱟ᱾ ᱭᱟ, ᱟᱫᱚ ᱩᱱᱤ ᱵᱟᱹᱦᱩ ᱚᱱᱠᱟᱱᱟ ᱥᱮ? ᱪᱤ, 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 ᱪᱤ᱾ ᱤᱧᱤᱧ ᱞᱟᱹᱭᱟᱢ ᱠᱟᱱ ᱛᱟᱦᱮᱸᱫ, ᱢᱟᱥᱮ ᱱᱚᱣᱟ ᱠᱟᱛᱷᱟ ᱡᱩᱫᱤ ᱱᱟᱦᱟᱜ ᱴᱚᱞᱟ ᱠᱚᱨᱮ ᱠᱚ ᱵᱟᱲᱟᱭᱟ, ᱢᱮᱱᱠᱷᱟᱱ ᱫᱚ ᱪᱮᱫ ᱠᱚ ᱢᱮᱱᱟ? ᱪᱮᱫ ᱠᱚ ᱢᱮᱱᱟ? ᱭᱟ, ᱱᱩᱭ ᱵᱟᱹᱦᱩ ᱩᱱᱟᱹᱜ ᱠᱷᱟᱨᱟᱯ ᱵᱟᱹᱦᱩ ᱠᱟᱱᱟᱭ ᱥᱮ? ᱭᱟ, ᱩᱱᱤ ᱡᱚᱴᱟᱧ ᱟᱹᱜᱩ ᱞᱮᱫᱮᱭᱟ, ᱪᱤ, ᱪᱤ, ᱪᱤ᱾ ᱭᱟ, ᱩᱱᱤ ᱡᱚᱴᱟ ᱯᱟᱹᱛᱭᱟᱹᱣ ᱟᱛᱮ ᱚᱲᱟᱜ ᱤᱧ ᱟᱹᱜᱩ ᱠᱮᱫᱮᱭᱟ᱾ ᱭᱟ, ᱞᱟᱥᱴ ᱨᱮ ᱚᱱᱠᱟ ᱵᱟᱹᱲᱤᱡ ᱮ ᱠᱟᱹᱢᱤᱭᱟ ᱥᱮ? ᱪᱷᱤ, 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 ᱪᱷᱤ᱾ ᱩᱱᱟᱹᱜ ᱠᱷᱟᱨᱟᱯ ᱵᱟᱹᱦᱩ ᱠᱟᱱᱟᱭ ᱥᱮ? ᱤᱧ ᱫᱚ ᱵᱷᱟᱹᱵᱤ ᱛᱮᱦᱚᱸ ᱵᱟᱹᱧ ᱵᱷᱟᱹᱵᱤ ᱥᱮᱴᱮᱨ ᱞᱮᱜᱼᱟ᱾ ᱪᱷᱤ, ᱦᱟᱹᱱᱤ, ᱩᱱᱤ ᱡᱚᱴᱟᱣ ᱥᱟᱞᱟᱜ ᱮᱜᱮᱨ ᱮᱱᱟ᱾ ᱭᱟ, ᱟᱢ ᱫᱚ ᱵᱟᱹᱦᱩ ᱠᱩᱲᱤ ᱠᱟᱱ ᱫᱚ, ᱪᱮᱫ ᱠᱷᱟᱹᱛᱤᱨ ᱮᱢ ᱚᱱᱠᱟ ᱟᱹᱪᱩᱨᱚᱜ ᱠᱟᱱᱟ ᱢᱟᱥᱮ? ᱱᱚᱝᱠᱟ ᱡᱩᱫᱤ ᱢᱟᱲᱟᱝ ᱨᱮ ᱵᱟᱲᱟᱭ ᱠᱮᱭᱟᱢ ᱠᱷᱟᱱ ᱟᱹᱜᱩ ᱜᱮ ᱵᱟᱹᱧ ᱟᱹᱜᱩᱭ ᱠᱚᱣᱟ᱾ ᱟᱹᱜᱩ ᱜᱮ ᱵᱟᱢ ᱟᱹᱜᱩᱭ ᱠᱚᱣᱟ᱾ ᱮ ᱵᱟᱹᱵᱩ, ᱚᱱᱟ ᱠᱷᱟᱹᱛᱤᱨ ᱛᱮᱜᱮ ᱭᱟ ᱤᱧ ᱢᱟ ᱛᱟᱞᱟᱨᱮ ᱛᱟᱞᱟᱨᱮ ᱢᱟᱧ ᱩᱭᱦᱟᱹᱨ ᱩᱭᱦᱟᱹᱨᱟᱢ ᱠᱟᱱ ᱛᱟᱦᱮᱸᱫ᱾ ᱜᱟᱛᱮ ᱢᱟᱢ ᱟᱹᱜᱩ ᱠᱮᱫᱮ, ᱟᱢ ᱥᱟᱞᱟᱜ ᱢᱟ ᱵᱟᱢ ᱜᱟᱛᱮ ᱞᱮᱫᱮ᱾ ᱟᱫᱚ ᱦᱟᱹᱱᱤ ᱵᱟᱹᱦᱩ ᱥᱟᱞᱟᱜ ᱮᱢ ᱜᱟᱛᱮ ᱦᱚᱪᱚ ᱠᱮᱫᱮ᱾